ᱥᱚᱫᱚᱨ ᱠᱮᱫᱟ, ᱱᱚᱣᱟ ᱠᱚ ᱦᱤᱨᱠᱷᱟᱹᱣ ᱫᱟ, ᱱᱚᱣᱟ ᱠᱚ ᱟᱹᱲᱤᱥ ᱫᱟ, ᱟᱨ ᱱᱚᱰᱮ ᱵᱟᱠᱚ ᱦᱮᱡ ᱞᱮᱱ, ᱱᱚᱣᱟ ᱠᱷᱟᱹᱛᱤᱨ ᱛᱮ ᱟᱞᱮ ᱦᱚᱸ ᱟᱹᱰᱤ ᱟᱸᱴ ᱫᱩᱠ ᱞᱮ ᱥᱚᱫᱚᱨ ᱫᱟ ᱡᱮ ᱠᱚᱭᱮᱠ ᱡᱚᱱ ᱦᱚᱲ ᱱᱚᱰᱮ ᱡᱚᱲᱤᱛ ᱢᱮᱱᱟᱜ ᱠᱚᱣᱟ, ᱚᱠᱚᱭ ᱫᱚ ᱩᱱᱠᱩ ᱠᱚ ᱤᱱᱯᱷᱞᱩᱭᱮᱱᱥ ᱮᱫ ᱠᱚ, ᱟᱨ ᱚᱠᱚᱭ ᱫᱚ ᱩᱱᱠᱩ ᱠᱚ ᱩᱥᱠᱩᱨᱮᱫ ᱠᱚ, ᱚᱠᱟ ᱥᱮᱫ ᱛᱮ ᱛᱮᱦᱮᱧ ᱩᱱᱠᱩ ᱤᱠᱟᱹ ᱵᱟᱠᱚ ᱠᱷᱚᱡᱚᱜ ᱠᱟᱱ ᱟᱨ ᱤᱠᱟᱹ ᱠᱷᱚᱡᱚᱜ ᱨᱮᱭᱟᱜ ᱵᱟᱠᱚ ᱨᱤᱠᱟᱹᱭᱮᱫ ᱠᱟᱱ᱾ ᱟᱥᱟᱢ ᱢᱟᱹᱡᱷᱤ, ᱛᱤᱱᱥᱩᱠᱤᱭᱟ ᱰᱤᱥᱴᱨᱤᱠᱴ ᱨᱮᱱ ᱟᱥᱩ ᱥᱮᱠᱨᱮᱴᱟᱨᱤ, ᱱᱮᱦᱚᱨᱟᱢ ᱠᱟᱱᱟᱞᱮ, ᱚᱠᱟ ᱫᱚ ᱨᱟᱱᱤᱠᱟᱛᱟ ᱠᱚᱞᱮᱡᱽ ᱨᱮ ᱚᱱᱠᱟᱢ ᱠᱮᱥ ᱠᱟᱜ ᱠᱚ, ᱡᱮᱢᱚᱱ 24 ᱜᱷᱚᱱᱴᱟ ᱵᱷᱤᱛᱨᱤ ᱨᱮ ᱡᱮᱢᱚᱱᱮᱢ ᱣᱤᱰᱨᱚᱭ᱾ ᱡᱮ ᱩᱱᱠᱩ ᱪᱮᱛᱟᱱ ᱨᱮ ᱡᱩᱫᱤ ᱢᱟᱯᱷᱤᱱᱟᱢᱟ ᱵᱷᱤᱰᱤᱭᱳ ᱵᱟᱠᱚ ᱟᱹᱜᱩᱭᱟ, ᱮᱱᱠᱷᱟᱱ ᱩᱱᱠᱩ ᱪᱮᱛᱟᱱ ᱨᱮ ᱢᱤᱫ ᱡᱟᱭᱜᱟ ᱠᱷᱚᱡ ᱫᱚ ᱵᱟᱝ, ᱟᱹᱰᱤ ᱟᱭᱢᱟ ᱡᱟᱭᱜᱟ ᱠᱷᱚᱡ FIR ᱦᱩᱭᱩᱜᱚᱜᱼᱟ, ᱱᱚᱣᱟ ᱠᱟᱛᱷᱟ ᱠᱚ ᱢᱮᱱᱫᱟ᱾ ᱟᱨ ᱠᱚᱨᱟᱣ ᱞᱟᱹᱠᱛᱤ ᱠᱟᱱᱟ, ᱢᱤᱫ ᱡᱟᱭᱜᱟ ᱠᱷᱚᱡ ᱫᱚ ᱵᱟᱝᱟ, ᱜᱚᱴᱟ ᱵᱷᱟᱨᱚᱛ ᱫᱤᱥᱚᱢ ᱥᱟᱱᱛᱟᱞ ᱩᱱᱠᱩ ᱪᱮᱛᱟᱱ ᱨᱮ FIR ᱡᱟᱹᱨᱩᱲ ᱠᱟᱱᱟ᱾ ᱠᱟᱨᱚᱱ ᱪᱮᱫᱟᱜ? ᱵᱟᱠᱚ ᱦᱮᱡ ᱞᱮᱱ, ᱱᱚᱣᱟ ᱠᱷᱟᱹᱛᱤᱨ ᱛᱮ ᱟᱞᱮ ᱦᱚᱸ ᱟᱹᱰᱤ ᱟᱸᱴ ᱫᱩᱠ ᱞᱮ ᱥᱚᱫᱚᱨ ᱮᱫᱟ᱾ ᱚᱱᱟ ᱠᱷᱟᱹᱛᱤᱨ ᱛᱮ ᱦᱤᱡᱩᱜ ᱠᱟᱱ ᱫᱤᱱ ᱨᱮ ᱛᱮᱦᱮᱧ ᱜᱚᱴᱟ ᱠᱮᱴᱮᱡ ᱨᱮᱞᱮ ᱦᱮᱡ ᱮᱱᱟ ᱡᱮ ᱱᱚᱝᱠᱟᱱ ᱥᱚᱢᱟᱡᱽ ᱵᱤᱨᱳᱫᱷᱤ, ᱱᱚᱝᱠᱟᱱ ᱡᱟᱹᱛ ᱵᱤᱨᱳᱫᱷᱤ ᱚᱠᱚᱭ ᱠᱚᱠᱚ ᱠᱟᱹᱢᱤᱭᱟ, ᱩᱱᱠᱩ ᱪᱮᱛᱟᱱ ᱨᱮ ᱵᱤᱦᱤᱛ ᱵᱮᱵᱚᱥᱛᱷᱟ ᱦᱟᱛᱟᱣ ᱨᱮᱭᱟᱜ ᱢᱤᱫᱴᱮᱱ ᱨᱮᱡᱩᱞᱩᱥᱚᱱ ᱨᱮᱞᱮ ᱦᱮᱡ ᱮᱱᱟ᱾ ᱚᱱᱟ ᱠᱟᱛᱷᱟ ᱜᱮ ᱛᱮᱦᱮᱧ ᱟᱯᱮ ᱡᱚᱛᱚ ᱫᱤᱥᱚᱢ ᱦᱚᱲ ᱞᱮ ᱵᱟᱰᱟᱭ᱾ ᱵᱟᱹᱭᱥᱤ ᱞᱟᱹᱜᱤᱫ ᱞᱮ ᱠᱩᱨᱩᱢᱩᱴᱩᱭᱮᱫᱟ, ᱚᱱᱭᱚᱛᱷᱟ ᱟᱞᱮ ᱞᱮ FIRᱟ᱾ ᱫᱤᱥᱚᱢ ᱦᱚᱲᱟᱜ ᱱᱚᱣᱟ ᱠᱟᱱ ᱛᱟᱞᱮᱭᱟ᱾ ᱱᱤᱛᱚᱝ ᱦᱟᱞ ᱯᱷᱤᱞᱦᱟᱞ ᱨᱮ ᱧᱮᱞᱚᱜᱚᱜ ᱠᱟᱱᱟ ᱡᱮ ᱵᱚᱞᱮ ᱟᱥᱟᱢ ᱯᱚᱱᱚᱛ ᱨᱮᱱ ᱡᱟᱦᱟᱸ ᱛᱤᱱᱟᱹᱜ ᱜᱮ ᱡᱟᱦᱮᱨ ᱵᱚᱸᱜᱟ ᱥᱟᱱᱛᱟᱞ ᱢᱮᱱᱟᱜ ᱠᱚᱣᱟ, ᱚᱨᱤᱡᱤᱱᱟᱞ ᱥᱟᱱᱛᱟᱞ ᱢᱮᱱᱟᱜ ᱠᱚᱣᱟ, ᱩᱱᱠᱩ ᱠᱚ ᱡᱟᱜᱽᱨᱩᱠ ᱪᱩᱠᱟᱹᱣ ᱠᱟᱱᱟ, ᱩᱱᱠᱩ ᱠᱚ ᱮᱵᱷᱮᱱ ᱟᱠᱟᱱᱟ, ᱩᱱᱠᱩ ᱠᱚ ᱵᱮᱸᱜᱮᱫ ᱢᱟᱨᱥᱟᱞᱮᱫ ᱠᱟᱱᱟ᱾ ᱡᱮ ᱵᱚᱞᱮ ᱠᱤᱪᱷᱩ ᱫᱤᱱ ᱢᱟᱲᱟᱝ ᱨᱮ 11 ᱛᱟᱹᱨᱤᱠᱷ, ᱪᱟᱞᱟᱣᱮᱱ 11 ᱛᱟᱹᱨᱤᱠᱷ ᱦᱤᱞᱳᱜ ᱡᱟᱦᱟᱸ ᱫᱚ ᱨᱚᱱᱤᱠᱟᱛᱷᱟ ᱠᱚᱞᱮᱡᱽ ᱨᱮ ᱡᱟᱦᱟᱸ ᱯᱳᱥᱴᱟᱨ ᱵᱷᱟᱭᱨᱟᱞ ᱞᱮᱱᱟ, ᱚᱱᱟ ᱵᱷᱟᱭᱨᱟᱞ ᱛᱟᱭᱚᱢ ᱩᱱᱠᱩ ᱡᱟᱦᱟᱸ ᱪᱷᱟᱛᱨᱚ ᱜᱤᱫᱽᱨᱟᱹ, ᱥᱴᱩᱰᱮᱱᱴ ᱜᱤᱫᱽᱨᱟᱹ ᱠᱚ ᱛᱟᱦᱮᱸ ᱠᱟᱱᱟ, ᱢᱟᱯᱷᱤᱱᱟᱢᱟ ᱵᱟᱝ ᱠᱚ ᱟᱹᱜᱩ ᱟᱠᱟᱫᱼᱟ, ᱠᱷᱚᱢᱟ ᱤᱠᱟᱹ ᱵᱟᱝ ᱠᱚ ᱠᱷᱚᱡ ᱠᱟᱱᱟ᱾ ᱛᱚ ᱪᱮᱫᱟᱜ ᱤᱠᱟᱹ ᱵᱟᱝ ᱠᱚ ᱠᱷᱚᱡᱚᱜᱼᱟ? ᱜᱟᱹᱞᱛᱤ ᱟᱠᱟᱫᱼᱟ ᱠᱚ, ᱮᱱᱠᱷᱟᱱ ᱤᱠᱟᱹ ᱫᱚ ᱵᱟᱠᱚ ᱠᱷᱚᱡᱚᱜᱼᱟ? ᱱᱚᱣᱟ ᱠᱳᱱᱳ ᱢᱟᱱᱮ ᱠᱟᱱᱟ? ᱛᱤᱥ ᱨᱮᱦᱚᱸ ᱵᱟᱝ ᱦᱩᱭᱩᱜᱼᱟ᱾ ᱤᱠᱟᱹ ᱠᱷᱚᱡᱚᱜ ᱡᱟᱹᱨᱩᱲ ᱠᱟᱱᱟ, ᱢᱮᱱᱠᱷᱟᱱ ᱡᱟᱵ ᱤᱠᱟᱹ ᱵᱟᱝ ᱠᱚ ᱠᱷᱚᱡ ᱠᱟᱱᱟ, ᱟᱨ ᱟᱥᱟᱢ ᱢᱟᱹᱡᱷᱤ ᱡᱟᱵ ᱩᱱᱠᱩ ᱠᱚ ᱛᱷᱨᱮᱴ ᱠᱮᱫᱮᱭᱟ, ᱱᱚᱣᱟ ᱠᱚ ᱡᱟᱵ ᱟᱵᱚ ᱡᱟᱦᱮᱨ ᱵᱚᱸᱜᱟ ᱥᱟᱱᱛᱟᱞ, ᱚᱞ ᱤᱱᱰᱤᱭᱟ ᱥᱟᱱᱛᱟᱞ ᱥᱟᱦᱤᱛᱛᱚ ᱥᱚᱵᱷᱟ ᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱨᱮᱱ ᱵᱚᱭᱦᱟ ᱥᱮ ᱫᱟᱫᱟ ᱛᱟᱠᱚ ᱥᱮ ᱢᱟᱹᱡᱷᱤ ᱵᱟᱵᱟ ᱠᱚ ᱵᱟᱝ ᱠᱚ ᱥᱟᱦᱟᱣ ᱫᱟᱲᱮᱭᱟᱫᱟ᱾ ᱟᱨ ᱡᱟᱵ ᱵᱟᱝ ᱠᱚ ᱥᱟᱦᱟᱣ ᱠᱮᱫᱟ, ᱵᱟᱝ ᱠᱚ ᱥᱟᱦᱟᱣ ᱠᱮᱫ ᱛᱟᱭᱚᱢ ᱱᱟᱦᱟᱜ ᱩᱱᱠᱩ ᱱᱤᱛᱚᱝ ᱩᱱᱠᱩ ᱦᱚᱦᱚᱣᱟᱜ ᱠᱚ ᱛᱟᱦᱮᱸ ᱠᱟᱱᱟ ᱠᱚ, ᱵᱟᱝ ᱠᱚ ᱥᱟᱦᱟᱣ ᱫᱟᱲᱮᱭᱟᱫᱟ᱾ ᱚᱱᱟ ᱠᱷᱟᱹᱛᱤᱨ ᱛᱮ ᱩᱱᱠᱩ ᱠᱚ ᱦᱚᱦᱚᱣᱟᱜ ᱠᱚ ᱛᱟᱦᱮᱱᱟ ᱵᱟᱹᱭᱥᱤ ᱵᱤᱪᱟᱹᱨ ᱨᱮ, ᱟᱞᱳᱪᱚᱱᱟ ᱢᱤᱴᱤᱝ ᱨᱮ, ᱢᱮᱱᱠᱷᱟᱱ ᱩᱱᱠᱩ ᱢᱟᱦᱱᱫᱮᱨ ᱦᱤᱞᱳᱜ ᱪᱟᱞᱟᱣᱮᱱ ᱫᱤᱱ ᱩᱱᱠᱩ ᱵᱟᱝ ᱠᱚ ᱥᱮᱴᱮᱨ ᱞᱮᱱᱟ᱾ ᱛᱚ ᱩᱱᱠᱩ ᱡᱩᱫᱤ ᱥᱟᱹᱦᱤ ᱠᱚ ᱛᱟᱦᱮᱸ ᱠᱚᱜᱼᱟ, ᱨᱟᱱᱤᱠᱟᱛᱷᱟ ᱠᱚᱞᱮᱡᱽ ᱨᱮᱱ ᱥᱴᱩᱰᱮᱱᱴ ᱜᱤᱫᱽᱨᱟᱹ, ᱮᱱᱠᱷᱟᱱ ᱚᱸᱰᱮ ᱠᱚ ᱥᱮᱴᱮᱨ ᱠᱚᱜᱼᱟ, ᱞᱟᱹᱴᱩ ᱠᱟᱹᱴᱤᱡ ᱦᱚᱲ ᱠᱚ ᱢᱟᱱᱟᱣ ᱠᱮᱠᱚᱣᱟ ᱠᱚ, ᱵᱟᱛᱟᱣ ᱠᱮᱠᱚᱣᱟ ᱠᱚ᱾ ᱛᱚᱵᱮ ᱟᱵᱚ ᱪᱮᱠᱟ ᱛᱮᱵᱚᱱ ᱯᱟᱹᱛᱭᱟᱹᱜᱼᱟ ᱡᱮ ᱵᱚᱞᱮ ᱩᱱᱠᱩ ᱟᱵᱚ ᱥᱟᱯᱳᱨᱴ ᱨᱮ ᱢᱮᱱᱟᱜ ᱠᱚᱣᱟ? ᱛᱤᱥ ᱨᱮᱦᱚᱸ ᱵᱟᱝ ᱵᱚᱭᱦᱟ᱾ ᱩᱱᱠᱩᱣᱟᱜ ᱞᱟᱭᱤᱱ ᱫᱚ ᱮᱠᱟᱞ ᱛᱮ ᱵᱷᱮᱜᱟᱨ ᱜᱮᱛᱟ ᱠᱚᱣᱟ᱾ ᱪᱮᱫᱟᱜ ᱱᱚᱣᱟ ᱠᱟᱛᱷᱟᱧ ᱢᱮᱱᱫᱟ? ᱩᱱᱠᱩ ᱫᱚᱠᱚ ᱯᱟᱹᱛᱭᱟᱹᱣᱟᱜᱼᱟ ᱵᱟᱭᱵᱮᱞ ᱯᱩᱛᱷᱤ, ᱟᱨ ᱚᱠᱚᱭᱟᱜ ᱠᱟᱛᱷᱟ ᱠᱚ ᱪᱟᱞᱟᱣᱟ? ᱯᱷᱟᱫᱟᱨ ᱯᱟᱥᱴᱚᱨᱟᱜ ᱠᱟᱛᱷᱟ ᱠᱚ ᱪᱟᱞᱟᱣᱟ᱾ ᱡᱟᱵ ᱫᱩᱠ ᱵᱤᱯᱚᱫ ᱨᱮᱠᱚ ᱯᱟᱲᱟᱜᱼᱟ, ᱩᱱ ᱡᱚᱠᱷᱚᱱ ᱫᱚ ᱯᱷᱟᱫᱟᱨ ᱯᱟᱥᱴᱚᱨ ᱫᱚ ᱵᱟᱝ ᱠᱚ ᱦᱚᱦᱚ ᱠᱚᱣᱟ, ᱦᱚᱦᱚ ᱵᱚᱱᱟ ᱠᱚ ᱟᱵᱚ᱾ ᱫᱩᱠ ᱟᱯᱚᱫ ᱵᱤᱯᱚᱫ ᱪᱟᱵᱟᱜ ᱛᱟᱠᱚᱣᱟ, ᱟᱫᱚ ᱟᱵᱚᱣᱟᱜ ᱵᱚᱦᱚᱜ ᱪᱚᱴ ᱨᱮᱜᱮ ᱩᱱᱠᱩ ᱫᱚᱠᱚ ᱮᱱᱮᱡᱼᱟ᱾ ᱴᱷᱤᱠ ᱱᱚᱝᱠᱟ ᱜᱮ ᱯᱟᱹᱦᱤᱞ ᱨᱮ ᱠᱟᱛᱷᱟ ᱠᱚᱯᱮ ᱟᱸᱡᱚᱢ ᱠᱮᱫᱟ ᱩᱱᱠᱩ ᱵᱚᱭᱦᱟ ᱠᱚᱣᱟᱜ᱾ ᱱᱤᱛᱚᱝ ᱦᱟᱞ ᱯᱷᱤᱞᱦᱟᱞ ᱨᱮ ᱩᱱᱠᱩ ᱢᱤᱢᱟᱝᱥᱟ ᱢᱤᱞᱪᱟᱞ ᱥᱮ ᱵᱷᱟᱞᱤ ᱜᱟᱞᱢᱟᱨᱟᱣ ᱨᱮ ᱵᱟᱝ ᱠᱚ ᱦᱤᱡᱩᱜᱚᱜ ᱠᱟᱱᱟ᱾ ᱮᱭ ᱠᱷᱟᱹᱛᱤᱨ ᱛᱮ ᱱᱩᱠᱩ ᱞᱟᱥᱴ ᱰᱤᱥᱤᱥᱚᱱ ᱠᱚ ᱦᱟᱛᱟᱣ ᱠᱮᱫᱟ᱾ ᱢᱮᱱ ᱫᱟᱠᱚ ᱱᱚᱣᱟ ᱜᱮ ᱱᱤᱛᱚᱝ ᱱᱤᱭᱟᱹ ᱛᱟᱭᱚᱢ ᱱᱩᱠᱩ ᱪᱮᱛᱟᱱ ᱛᱮ ᱞᱟᱹᱴᱩ ᱢᱟᱨᱟᱝ ᱠᱟᱫᱟᱢ ᱨᱟᱠᱟᱵ ᱦᱩᱭᱩᱜᱼᱟ᱾ ᱟᱨ ᱱᱚᱝᱠᱟ ᱦᱚᱸ ᱠᱟᱛᱷᱟ ᱚᱸᱰᱮ ᱨᱟᱠᱟᱵ ᱮᱱᱟ, ᱧᱮᱞ ᱮᱱᱟ ᱡᱮ ᱵᱚᱞᱮ ᱩᱱᱠᱩ ᱪᱮᱛᱟᱱ ᱨᱮ ᱱᱤᱛᱚᱝ ᱢᱤᱫ ᱡᱟᱭᱜᱟ ᱠᱷᱚᱡ ᱫᱚ ᱵᱟᱝᱟ, ᱟᱹᱰᱤ ᱟᱭᱢᱟ ᱡᱟᱭᱜᱟ ᱠᱷᱚᱡ FIR ᱦᱩᱭᱩᱜᱼᱟ᱾ ᱠᱟᱨᱚᱱ FIR ᱫᱚ ᱮᱭ ᱠᱷᱟᱹᱛᱤᱨ ᱛᱮ ᱦᱩᱭᱩᱜᱼᱟ, ᱠᱟᱨᱚᱱ ᱪᱮᱫᱟᱜ ᱥᱮ ᱟᱥᱟᱢ ᱢᱟᱹᱡᱷᱤ ᱡᱟᱵ ᱩᱱᱠᱩ ᱴᱨᱮᱱᱰᱤᱝ ᱠᱚ ᱮᱢᱟᱭ ᱠᱟᱱᱟ, 24 ᱜᱷᱚᱱᱴᱟ ᱟᱱᱫᱟᱨ ᱨᱮ ᱟᱢ FIR ᱣᱤᱰᱨᱚᱭ ᱢᱮ, ᱟᱨ ᱵᱟᱝ ᱟᱥᱟᱢ ᱯᱚᱱᱚᱛ ᱨᱮᱱ ᱡᱟᱦᱟᱸᱭ ᱚᱨᱤᱡᱤᱱᱟᱞ ᱥᱟᱱᱛᱟᱞ ᱢᱮᱱᱟᱜ ᱠᱚᱣᱟ, ᱡᱟᱦᱮᱨ ᱵᱚᱸᱜᱟ ᱥᱟᱱᱛᱟᱞ ᱢᱮᱱᱟᱜ ᱠᱚᱣᱟ, ᱵᱟᱝ ᱠᱚ ᱥᱟᱦᱟᱣ ᱫᱟᱲᱮᱭᱟᱫᱟ᱾ ᱛᱚ ᱚᱱᱟ ᱠᱷᱟᱹᱛᱤᱨ ᱛᱮ ᱱᱤᱛᱚᱝ ᱦᱟᱞ ᱯᱷᱤᱞᱦᱟᱞ ᱨᱮ ᱰᱤᱥᱤᱥᱚᱱ ᱠᱚ ᱦᱟᱛ ᱠᱟᱜᱼᱟ ᱡᱮ ᱢᱮᱱ ᱮᱫᱟ ᱠᱚ ᱱᱚᱣᱟ ᱜᱮ ᱡᱮ ᱩᱱᱠᱩ ᱪᱮᱛᱟᱱ ᱨᱮ ᱡᱩᱫᱤ ᱢᱟᱯᱷᱤᱱᱟᱢᱟ ᱵᱷᱤᱰᱤᱭᱳ ᱵᱟᱠᱚ ᱟᱹᱜᱩᱭᱟ, ᱮᱱᱠᱷᱟᱱ ᱩᱱᱠᱩ ᱪᱮᱛᱟᱱ ᱨᱮ ᱢᱤᱫ ᱡᱟᱭᱜᱟ ᱠᱷᱚᱡ ᱫᱚ ᱵᱟᱝ, ᱟᱹᱰᱤ ᱟᱭᱢᱟ ᱡᱟᱭᱜᱟ ᱠᱷᱚᱡ FIR ᱦᱩᱭᱩᱜᱚᱜᱼᱟ, ᱱᱚᱣᱟ ᱠᱟᱛᱷᱟ ᱠᱚ ᱢᱮᱱ ᱮᱫᱟ᱾ ᱟᱨ ᱠᱚᱨᱟᱣ ᱞᱟᱹᱠᱛᱤ ᱠᱟᱱᱟ, ᱢᱤᱫ ᱡᱟᱭᱜᱟ ᱠᱷᱚᱡ ᱫᱚ ᱵᱟᱝᱟ, ᱜᱚᱴᱟ ᱵᱷᱟᱨᱚᱛ ᱫᱤᱥᱚᱢ ᱥᱟᱱᱛᱟᱞ ᱩᱱᱠᱩ ᱪᱮᱛᱟᱱ ᱨᱮ FIR ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱩᱱᱠᱩ ᱚᱱᱠᱟ ᱠᱚ ᱜᱟᱹᱞᱛᱤ ᱟᱠᱟᱫᱼᱟ, ᱜᱟᱹᱞᱛᱤ ᱠᱟᱛᱮ ᱢᱟᱯᱷᱤ ᱵᱟᱠᱚ ᱠᱷᱚᱡᱚᱜ ᱠᱟᱱᱟ᱾ ᱪᱮᱫᱟᱜ ᱵᱟᱠᱚ ᱠᱷᱚᱡᱚᱜᱼᱟ ᱵᱷᱟᱹᱭ? ᱢᱟᱯᱷᱤ ᱪᱮᱫᱟᱜ ᱵᱟᱠᱚ ᱠᱷᱚᱡᱚᱜᱼᱟ? ᱛᱚ ᱪᱚᱞᱚ ᱮᱱᱠᱷᱟᱱ ᱩᱱᱠᱩᱣᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱟᱨ ᱛᱮᱦᱮᱧ ᱱᱚᱣᱟ ᱪᱤᱨᱟᱱ ᱡᱤᱞᱟᱹ ᱨᱮᱭᱟᱜ ᱱᱚᱣᱟ ᱠᱩᱢᱜᱩᱲᱤ ᱴᱚᱴᱷᱟ ᱨᱮ ᱢᱮᱱᱟᱜ ᱥᱮ ᱠᱩᱢᱜᱩᱲᱤ ᱮᱨᱤᱭᱟ ᱨᱮ ᱢᱮᱱᱟᱜ ᱱᱚᱣᱟ ᱢᱩᱱᱰᱟᱨᱤ ᱥᱟᱦᱤᱛᱛᱚ ᱥᱚᱵᱷᱟ ᱵᱷᱚᱵᱚᱱ ᱨᱮᱞᱮ ᱡᱟᱣᱨᱟ ᱞᱮᱱ᱾ ᱛᱮᱦᱮᱧ ᱫᱚ ᱥᱟᱱᱟᱢ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱟᱱᱤᱠᱟᱛᱟ ᱯᱨᱟᱭᱢᱟᱨᱤ ᱟᱹᱭᱩᱨ ᱛᱮ ᱱᱚᱣᱟ ᱴᱚᱴᱷᱟ ᱥᱮ ᱪᱤᱨᱟᱱ ᱡᱤᱞᱟᱹ ᱨᱮ ᱛᱤᱱᱟᱹᱜ ᱫᱚᱞ ᱥᱚᱝᱜᱚᱴᱷᱚᱱ ᱠᱚ ᱢᱮᱱᱟᱜ ᱠᱚ, ᱟᱥᱩ, ᱟᱥᱟ, ᱮᱠᱥ ᱠᱚᱵᱨᱟ, ᱵᱤᱨᱥᱟ, ᱤᱱᱟᱹ ᱠᱟᱛᱮ ᱥᱟᱦᱤᱛᱛᱚ ᱥᱚᱵᱷᱟ, ᱥᱟᱦᱤᱛᱛᱚ ᱯᱚᱨᱤᱥᱚᱫᱽ, ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ, ᱟᱨ ᱚᱱᱠᱟ ᱢᱤᱢᱤᱫ ᱟᱹᱛᱩ ᱢᱩᱨᱵᱤ ᱠᱚᱠᱚ ᱡᱟᱣᱨᱟ ᱞᱮᱱᱟ᱾ ᱟᱨ ᱱᱚᱣᱟ ᱡᱟᱣᱨᱟ ᱨᱮᱭᱟᱜ ᱩᱫᱽᱫᱮᱥᱥᱚ ᱫᱚ ᱛᱟᱦᱮᱸ ᱠᱟᱱᱟ, ᱚᱠᱟ ᱫᱚ ᱪᱟᱞᱟᱣᱮᱱ 11 ᱛᱟᱹᱨᱤᱠᱷ ᱨᱮ ᱚᱠᱟᱴᱟᱜ ᱨᱮᱞᱤ ᱨᱮ ᱢᱤᱫ ᱪᱤᱛᱟᱹᱨ ᱧᱮᱞ ᱞᱮᱱ, ᱱᱚᱣᱟ ᱥᱟᱱᱛᱟᱲ ᱥᱚᱢᱟᱡᱽ ᱨᱮᱭᱟᱜ ᱢᱤᱫ ᱪᱤᱛᱟᱹᱨ ᱵᱟᱝ ᱠᱟᱱ ᱠᱷᱟᱹᱛᱤᱨ ᱛᱮ ᱛᱮᱦᱮᱧ ᱟᱭᱢᱟ ᱦᱚᱲ ᱟᱭᱢᱟ ᱞᱮᱠᱟ ᱠᱚᱱᱴᱨᱳᱵᱷᱟᱨᱥᱤ ᱠᱚ ᱟᱹᱜᱩ ᱠᱮᱫᱟ᱾ ᱟᱨ ᱚᱱᱟᱨᱮ ᱛᱮᱦᱮᱧ ᱫᱷᱟᱹᱨᱤᱡ ᱛᱮ ᱚᱱᱟ ᱨᱮᱭᱟᱜ ᱥᱚᱞᱩᱥᱚᱱ ᱵᱟᱝ ᱦᱮᱡ ᱠᱟᱱᱟ᱾ ᱟᱨ ᱚᱱᱟᱜᱮ ᱛᱮᱦᱮᱧ ᱥᱚᱢᱟᱫᱷᱟᱱ ᱞᱟᱹᱜᱤᱫ, ᱜᱟᱯᱟᱞᱢᱟᱨᱟᱣ ᱢᱩᱪᱟᱹᱫ ᱞᱟᱹᱜᱤᱫ ᱛᱮᱦᱮᱧ ᱱᱩᱠᱩ ᱠᱚ ᱫᱮᱣᱫᱟ ᱱᱮᱣᱛᱟ ᱞᱮᱫᱟ᱾ ᱢᱮᱱᱠᱷᱟᱱ ᱱᱚᱰᱮ ᱚᱠᱚᱭ ᱠᱚ ᱚᱱᱟ ᱠᱚ ᱠᱟᱹᱢᱤ ᱠᱟᱜ, ᱚᱠᱚᱭ ᱠᱚ ᱨᱮᱞᱤ ᱠᱟᱜ, ᱩᱱᱠᱩ ᱨᱮᱞᱤ ᱦᱚᱲ ᱦᱚᱸ ᱪᱤᱴᱷᱤ ᱠᱚ ᱧᱟᱢ ᱞᱮᱫᱟ, ᱢᱮᱱᱠᱷᱟᱱ ᱩᱱᱠᱩ ᱵᱟᱠᱚ ᱥᱮᱴᱮᱨ ᱞᱮᱱᱟ᱾ ᱚᱱᱟᱛᱮ ᱫᱩᱠ ᱞᱮ ᱥᱚᱫᱚᱨᱮᱫ ᱠᱟᱱᱟ᱾ ᱛᱮᱦᱮᱧ ᱱᱚᱣᱟ ᱥᱚᱢᱚᱥᱥᱟ ᱱᱚᱰᱮ ᱥᱚᱢᱟᱫᱷᱟᱱ ᱠᱟᱛᱮ ᱢᱩᱪᱟᱹᱫ ᱞᱮ ᱢᱮᱱ ᱞᱮᱫᱟ, ᱢᱮᱱᱠᱷᱟᱱ ᱛᱮᱦᱮᱧ ᱩᱱᱠᱩ ᱟᱠᱚ ᱤᱠᱟᱹ ᱦᱚᱸ ᱵᱟᱠᱚ ᱠᱷᱚᱡᱚᱜᱼᱟ ᱟᱨ ᱱᱚᱰᱮ ᱦᱚᱸ ᱵᱟᱠᱚ ᱦᱮᱡ ᱞᱮᱱᱟ ᱱᱚᱣᱟ ᱜᱟᱯᱟᱞᱢᱟᱨᱟᱣ ᱨᱮᱦᱚᱸ᱾ ᱚᱱᱟ ᱠᱷᱟᱹᱛᱤᱨ ᱛᱮ ᱫᱩᱠ ᱞᱮ ᱥᱚᱫᱚᱨᱮᱫ ᱠᱟᱱᱟ᱾ ᱚᱱᱟ ᱤᱭᱟᱹᱛᱮ ᱛᱮᱦᱮᱧ ᱱᱚᱣᱟ ᱵᱟᱹᱭᱥᱤ ᱨᱮ ᱥᱤᱫᱽᱫᱷᱟᱱᱛᱚ ᱦᱟᱛᱟᱣ ᱮᱱᱟ ᱡᱮ ᱢᱤᱫᱴᱮᱱ ᱨᱮᱡᱩᱞᱩᱥᱚᱱ ᱨᱮᱞᱮ ᱦᱮᱡ ᱮᱱᱟ᱾ ᱚᱱᱟ ᱨᱮᱡᱩᱞᱩᱥᱚᱱ ᱫᱚ ᱦᱤᱡᱩᱜ ᱠᱟᱱ ᱫᱤᱱ ᱨᱮ ᱠᱟᱹᱢᱤ ᱯᱚᱱᱛᱷᱟ ᱪᱮᱫ ᱞᱮᱠᱟ, ᱱᱚᱣᱟ ᱛᱮᱦᱮᱧ ᱱᱚᱣᱟ ᱨᱮᱞᱤ ᱵᱟᱵᱚᱫ ᱨᱮ ᱚᱠᱟᱴᱟᱜ ᱪᱤᱛᱟᱹᱨ ᱧᱮᱞ ᱞᱮᱱ, ᱱᱚᱣᱟ ᱵᱤᱥᱚᱭ ᱨᱮ ᱥᱮ ᱥᱟᱱᱛᱟᱞ ᱥᱚᱢᱟᱡᱽ ᱚᱠᱟᱴᱟᱜ ᱯᱨᱚᱯᱟᱨ ᱵᱟᱝ ᱯᱟᱨᱯᱷᱚᱨᱢᱮᱱᱥ ᱞᱮᱱ ᱥᱮ ᱯᱨᱚᱯᱟᱨ ᱰᱤᱥᱯᱞᱮ ᱵᱟᱝ ᱦᱩᱭ ᱞᱮᱱ, ᱚᱱᱟ ᱵᱤᱥᱚᱭ ᱨᱮ ᱦᱤᱡᱩᱜ ᱠᱟᱱ ᱫᱤᱱ ᱨᱮ ᱟᱞᱮ ᱪᱮᱫ ᱞᱮᱠᱟ ᱞᱮ ᱠᱟᱹᱢᱤ ᱠᱟᱹᱥᱱᱤ ᱫᱟᱲᱮᱭᱟᱜᱼᱟ, ᱚᱱᱟ ᱵᱤᱥᱚᱭ ᱨᱮ ᱢᱤᱫ ᱥᱤᱫᱽᱫᱷᱟᱱᱛᱚ ᱨᱮᱞᱮ ᱦᱮᱡ ᱮᱱᱟ᱾ ᱟᱹᱰᱤ ᱩᱥᱟᱹᱨᱟ ᱜᱮ ᱱᱚᱣᱟ ᱥᱤᱫᱽᱫᱷᱟᱱᱛᱚ ᱨᱮᱭᱟᱜ ᱠᱟᱹᱢᱤ ᱠᱟᱹᱥᱱᱤ ᱦᱚᱸᱯᱮ ᱵᱟᱰᱟᱭ ᱫᱟᱲᱮᱭᱟᱜᱼᱟ᱾ ᱢᱮᱱᱠᱷᱟᱱ ᱱᱤᱭᱟᱹ ᱚᱠᱛᱮ ᱨᱮ ᱟᱨᱦᱚᱸ ᱥᱟᱱᱟᱢ ᱫᱚᱦᱲᱟ ᱛᱮ ᱟᱥᱩ ᱥᱮᱱ ᱠᱷᱚᱱ ᱥᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱦᱚᱸ ᱱᱮᱦᱚᱨ ᱛᱟᱦᱮᱱ ᱠᱟᱱᱟ ᱡᱮ ᱠᱚᱭ ᱮᱠᱡᱚᱱ ᱦᱚᱲ ᱱᱚᱰᱮ ᱡᱚᱲᱤᱛ ᱢᱮᱱᱟᱜ ᱠᱚᱣᱟ, ᱚᱠᱚᱭ ᱫᱚ ᱩᱱᱠᱩ ᱠᱚ ᱤᱱᱯᱷᱞᱩᱭᱮᱱᱥ ᱮᱫ ᱠᱚ ᱟᱨ ᱚᱠᱚᱭ ᱫᱚ ᱩᱱᱠᱩ ᱠᱚ ᱩᱥᱠᱩᱨᱮᱫ ᱠᱚ, ᱚᱠᱟ ᱥᱮᱫ ᱛᱮ ᱛᱮᱦᱮᱧ ᱩᱱᱠᱩ ᱤᱠᱟᱹ ᱵᱟᱠᱚ ᱠᱷᱚᱡᱚᱜ ᱠᱟᱱ ᱟᱨ ᱤᱠᱟᱹ ᱠᱷᱚᱡᱚᱜ ᱨᱮᱭᱟᱜ ᱵᱟᱠᱚ ᱨᱤᱠᱟᱹᱭᱮᱫ ᱠᱟᱱ᱾ ᱚᱱᱟ ᱠᱷᱟᱹᱛᱤᱨ ᱛᱮ ᱩᱱᱠᱩ ᱦᱚᱸ ᱞᱮ ᱢᱮᱛᱟ ᱠᱚ ᱠᱟᱱᱟ ᱡᱮᱢᱚᱱ ᱥᱟᱱᱛᱟᱲ ᱥᱚᱢᱟᱡᱽ ᱨᱮᱭᱟᱜ ᱱᱚᱣᱟ ᱚᱠᱟᱴᱟᱜ ᱥᱟᱯᱷᱟ ᱥᱚᱲᱟ ᱱᱤᱨᱟᱹᱭ ᱥᱚᱢᱟᱡᱽ ᱠᱟᱱ, ᱱᱚᱣᱟ ᱟᱞᱚ ᱵᱚᱰᱮᱜ ᱞᱟᱹᱜᱤᱫ ᱡᱮᱢᱚᱱ ᱡᱚᱛᱚ ᱦᱚᱲ ᱦᱚᱝᱡᱚᱢ ᱠᱟᱛᱮ ᱵᱚᱱ ᱛᱟᱦᱮᱱ ᱟᱨ ᱡᱚᱛᱚ ᱦᱚᱲ ᱡᱮᱢᱚᱱ ᱢᱤᱫ ᱛᱮ ᱛᱟᱦᱮᱱ ᱨᱮᱭᱟᱜ ᱵᱚᱱ ᱠᱩᱨᱩᱢᱩᱴᱩᱭ, ᱚᱱᱟ ᱞᱮ ᱠᱩᱨᱩᱢᱩᱴᱩᱭᱮᱫ ᱠᱟᱱᱟ᱾ ᱢᱮᱱᱠᱷᱟᱱ ᱛᱮᱦᱮᱧ ᱚᱱᱟ ᱦᱩᱫᱤᱥ ᱠᱟᱛᱮ ᱱᱩᱠᱩ ᱥᱟᱱᱛᱟᱞᱤ ᱥᱟᱦᱤᱛᱛᱚ ᱥᱚᱵᱷᱟ ᱠᱚ ᱦᱚᱦᱚ ᱞᱮᱫᱟ, ᱱᱚᱣᱟ ᱠᱚ ᱤᱜᱱᱳᱨ ᱠᱮᱫᱟ, ᱱᱚᱣᱟ ᱠᱚ ᱦᱤᱨᱠᱷᱟᱹᱣ ᱫᱟ, ᱱᱚᱣᱟ ᱠᱚ ᱟᱹᱲᱤᱥ ᱫᱟ ᱟᱨ ᱱᱚᱰᱮ ᱵᱟᱠᱚ ᱦᱮᱡ ᱞᱮᱱ, ᱱᱚᱣᱟ ᱠᱷᱟᱹᱛᱤᱨ ᱛᱮ ᱟᱞᱮ ᱦᱚᱸ ᱟᱹᱰᱤ ᱟᱸᱴ ᱫᱩᱠ ᱞᱮ ᱥᱚᱫᱚᱨ ᱫᱟ᱾ ᱚᱱᱟ ᱠᱷᱟᱹᱛᱤᱨ ᱛᱮ ᱦᱤᱡᱩᱜ ᱠᱟᱱ ᱫᱤᱱ ᱨᱮ ᱛᱮᱦᱮᱧ ᱜᱚᱴᱟ ᱠᱮᱴᱮᱡ ᱨᱮᱞᱮ ᱦᱮᱡ ᱮᱱᱟ ᱡᱮ ᱱᱚᱝᱠᱟᱱ ᱥᱚᱢᱟᱡᱽ ᱵᱤᱨᱳᱫᱷᱤ, ᱱᱚᱝᱠᱟᱱ ᱡᱟᱹᱛ ᱵᱤᱨᱳᱫᱷᱤ ᱚᱠᱚᱭ ᱠᱚᱠᱚ ᱠᱟᱹᱢᱤᱭᱟ, ᱩᱱᱠᱩ ᱪᱮᱛᱟᱱ ᱨᱮ ᱵᱤᱦᱤᱛ ᱵᱮᱵᱚᱥᱛᱷᱟ ᱦᱟᱛᱟᱣ ᱨᱮᱭᱟᱜ ᱢᱤᱫᱴᱮᱱ ᱨᱮᱡᱩᱞᱩᱥᱚᱱ ᱨᱮᱞᱮ ᱦᱮᱡ ᱮᱱᱟ᱾ ᱚᱱᱟ ᱠᱟᱛᱷᱟ ᱜᱮ ᱛᱮᱦᱮᱧ ᱟᱯᱮ ᱡᱚᱛᱚ ᱫᱤᱥᱚᱢ ᱦᱚᱲ ᱞᱮ ᱵᱟᱰᱟᱭ ᱦᱚᱪᱚᱭᱮᱫ ᱯᱮᱭᱟ᱾ ᱡᱚᱦᱟᱨ᱾ ᱟᱪᱪᱷᱟ, ᱢᱟᱲᱟᱝ ᱨᱮ ᱤᱧ ᱫᱚ ᱯᱨᱮᱥ ᱢᱤᱴ ᱥᱮᱫ ᱠᱷᱚᱱ ᱟᱹᱰᱤ ᱡᱚᱦᱟᱨᱤᱧ ᱮᱢᱟ ᱠᱤᱱ ᱠᱟᱱᱟ᱾ ᱛᱮᱦᱮᱧ ᱡᱟᱨᱣᱟ ᱟᱠᱟᱱ ᱫᱚ ᱵᱤᱥᱮᱥ ᱩᱫᱽᱫᱮᱥᱥᱚ ᱛᱟᱦᱮᱸ ᱠᱟᱱᱟ, ᱱᱚᱜᱼᱚᱭ ᱡᱮ ᱱᱚᱣᱟ ᱴᱚᱴᱷᱟ ᱨᱮᱱ ᱛᱤᱱᱟᱹᱜ ᱥᱚᱝᱜᱚᱴᱷᱚᱱ ᱦᱮᱱᱟᱜ ᱠᱚᱣᱟ, ᱡᱚᱛᱚ ᱞᱮ ᱡᱚᱢᱟᱣ ᱠᱟᱱᱟ, ᱥᱟᱶᱛᱮ ᱟᱹᱛᱩ ᱢᱟᱹᱡᱷᱤ ᱯᱟᱨᱜᱟᱱᱟ ᱠᱚ ᱦᱮᱡ ᱠᱟᱱᱟ᱾ ᱩᱫᱽᱫᱮᱥᱥᱚ ᱫᱚ ᱱᱚᱣᱟ ᱠᱟᱱ ᱛᱟᱞᱮ ᱜᱮᱭᱟ ᱡᱮ ᱪᱟᱞᱟᱣᱮᱱ 11 ᱛᱟᱹᱨᱤᱠᱷ 2 ᱢᱟᱥ 2026 ᱤᱝ ᱨᱮ ᱚᱱᱟ ᱨᱩᱱᱤᱠᱷᱟᱛᱟ ᱠᱚᱞᱮᱡᱽ ᱨᱮ ᱥᱟᱱᱛᱟᱲ ᱠᱚᱞᱟ ᱠᱨᱤᱥᱴᱤ ᱦᱤᱥᱟᱹᱵ ᱛᱮ ᱢᱤᱫᱴᱮᱱ ᱥᱚᱵᱷᱟ ᱡᱟᱛᱨᱟ ᱛᱟᱦᱮᱸ ᱠᱟᱱᱟ᱾ ᱢᱮᱱᱠᱷᱟᱱ ᱚᱱᱟ ᱥᱚᱵᱷᱟ ᱡᱟᱛᱨᱟ ᱨᱮ ᱥᱟᱱᱛᱟᱲ ᱠᱨᱤᱥᱴᱤ ᱫᱚ ᱵᱟᱝ ᱦᱩᱭ ᱞᱮᱱᱟ, ᱚᱱᱟ ᱠᱚᱞᱟ ᱠᱨᱤᱥᱴᱤ ᱫᱚ ᱦᱩᱭᱮᱱᱟ, ᱥᱚᱵᱷᱟ ᱡᱟᱛᱨᱟ ᱫᱚ ᱤᱥᱟᱹᱭ ᱠᱚᱣᱟᱜ ᱥᱟᱯᱲᱟᱣ ᱥᱟᱯᱲᱟᱣ ᱛᱮ ᱦᱩᱭ ᱠᱟᱛᱮ᱾ ᱚᱱᱟᱛᱮ ᱟᱞᱮ ᱫᱚ ᱱᱤᱭᱟᱹ ᱫᱤᱥᱚᱢ ᱦᱚᱲ ᱞᱮ ᱱᱤᱱᱫᱟᱹᱭᱮᱫᱟ, ᱡᱮᱢᱚᱱ ᱚᱱᱠᱟ ᱟᱞᱚ ᱦᱩᱭᱩᱜ ᱢᱟ᱾ ᱟᱨ ᱚᱠᱚᱭ ᱠᱚ ᱮᱢ ᱟᱠᱟᱫ ᱚᱱᱟ ᱠᱟᱹᱢᱤ ᱥᱮ ᱪᱟᱞᱟᱣ ᱟᱠᱟᱫ ᱠᱚ, ᱡᱮᱢᱚᱱ ᱩᱱᱠᱩ ᱟᱞᱮ ᱴᱷᱮᱱ ᱠᱚ ᱤᱠᱟᱹ ᱠᱚ ᱠᱷᱚᱡᱚᱜ ᱢᱟ, ᱚᱱᱱᱚᱛᱷᱟ ᱟᱞᱮ ᱫᱚ ᱞᱟᱛᱟᱨ ᱫᱟᱨᱡᱟ ᱥᱮᱫ ᱥᱮ ᱪᱮᱛᱟᱱ ᱫᱟᱨᱡᱟ ᱥᱮᱫ ᱵᱟᱹᱭᱥᱤ ᱞᱟᱹᱜᱤᱫ ᱞᱮ ᱠᱩᱨᱩᱢᱩᱴᱩᱭᱮᱫᱟ᱾ ᱚᱱᱱᱚᱛᱷᱟ ᱟᱞᱮ ᱞᱮ FIR-ᱟ᱾ ᱫᱤᱥᱚᱢ ᱦᱚᱲᱟᱜ ᱱᱚᱣᱟ ᱠᱟᱱ ᱛᱟᱞᱮᱭᱟ ᱥᱟᱞᱦᱟ ᱫᱚ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱵᱩᱡᱷᱟᱹᱣ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱦᱚᱸᱜᱼᱚ ᱱᱚᱝᱠᱟᱱᱟ ᱠᱚ ᱰᱩᱯᱞᱤᱠᱮᱴ ᱥᱟᱱᱛᱟᱞ᱾ ᱰᱩᱯᱞᱤᱠᱮᱴ ᱥᱟᱱᱛᱟᱞ ᱫᱚ ᱟᱵᱚᱣᱟᱜ ᱛᱷᱟᱹᱨᱤ ᱨᱮᱠᱚ ᱡᱚᱢᱟ ᱟᱨ ᱟᱵᱚᱣᱟᱜ ᱛᱷᱟᱹᱨᱤ ᱨᱮᱜᱮ ᱠᱚ ᱤᱡ ᱦᱚᱴᱚ ᱠᱟᱜᱼᱟ᱾ ᱟᱠᱚ ᱚᱠᱟ ᱛᱷᱟᱹᱨᱤ ᱨᱮᱠᱚ ᱡᱚᱢᱟ, ᱚᱱᱟ ᱛᱷᱟᱹᱨᱤ ᱨᱮᱠᱚ ᱤᱡ ᱦᱚᱴᱚ ᱠᱟᱜᱼᱟ᱾ ᱱᱚᱝᱠᱟᱱ ᱦᱚᱲ ᱠᱟᱱᱟ ᱠᱚ᱾ ᱛᱤᱦᱤᱧ ᱟᱹᱰᱤ ᱪᱟᱞᱟᱠ ᱠᱟᱛᱮ ᱟᱵᱚ ᱥᱟᱶᱛᱮ ᱢᱮᱥᱟᱜ ᱠᱟᱱᱟ ᱠᱚ, ᱜᱟᱛᱮᱜ ᱠᱟᱱᱟ ᱠᱚ, ᱢᱮᱱᱠᱷᱟᱱ ᱩᱱᱠᱩ ᱪᱷᱩᱨᱤ ᱜᱷᱚᱯᱟᱣ ᱞᱟᱹᱜᱤᱫ, ᱛᱟᱭᱱᱚᱢ ᱥᱮᱫ ᱠᱷᱚᱱ ᱪᱷᱩᱨᱤ ᱥᱚᱵᱚᱜ ᱵᱤᱫ ᱵᱚᱱ ᱞᱟᱹᱜᱤᱫ ᱩᱱᱠᱩ ᱫᱚᱠᱚ ᱜᱟᱛᱮᱜ ᱠᱟᱱᱟ ᱟᱵᱚ ᱥᱟᱶᱛᱮ ᱫᱚ, ᱢᱮᱥᱟᱜ ᱠᱟᱱᱟ ᱠᱚ᱾ ᱛᱚ ᱚᱱᱟᱛᱮ ᱵᱚᱭᱦᱟ ᱠᱚ, ᱥᱟᱵᱫᱷᱟᱱ ᱠᱟᱯᱮ ᱠᱟᱹᱱᱟᱹᱧ, ᱟᱯᱮᱧ ᱵᱟᱲᱟᱭ ᱦᱚᱪᱚ ᱠᱟᱯᱮ ᱠᱟᱱᱟ, ᱚᱠᱚᱭ ᱰᱩᱯᱞᱤᱠᱮᱴ ᱥᱟᱱᱛᱟᱞ ᱠᱟᱱᱟ ᱠᱚ ᱟᱨ ᱚᱠᱚᱭ ᱚᱨᱤᱡᱤᱱᱟᱞ ᱥᱟᱱᱛᱟᱞ ᱠᱟᱱᱟ ᱵᱚᱱ᱾ ᱟᱹᱰᱤ ᱛᱮ ᱧᱮᱞ ᱴᱷᱤᱠ ᱫᱚ ᱡᱟᱹᱨᱩᱲᱤ ᱠᱟᱱ ᱜᱮᱭᱟ ᱵᱚᱭᱦᱟ, ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ ᱧᱮᱞ ᱴᱷᱤᱠ ᱫᱚ᱾ ᱟᱨ ᱵᱟᱝᱠᱷᱟᱱ ᱱᱚᱝᱠᱟ ᱜᱮ ᱟᱵᱚ ᱥᱟᱶᱛᱮ ᱢᱮᱥᱟ ᱢᱮᱥᱟ ᱛᱩᱞᱩᱡ, ᱜᱟᱛᱮ ᱜᱟᱛᱮ ᱛᱩᱞᱩᱡ ᱟᱵᱚ ᱛᱟᱭᱱᱚᱢ ᱫᱮᱭᱟ ᱨᱮ ᱪᱷᱩᱨᱤ ᱠᱚ ᱥᱚᱵᱚᱜ ᱵᱤᱫ ᱟᱵᱚᱱᱟ, ᱟᱵᱚ ᱵᱩᱡᱷᱟᱹᱣ ᱵᱟᱝ ᱵᱚᱱ ᱧᱟᱢ ᱫᱟᱲᱮᱭᱟᱜᱼᱟ᱾ ᱡᱟᱦᱟᱸ ᱞᱮᱠᱟ ᱟᱵᱚᱣᱟᱜ ᱥᱚᱢᱟᱡᱽ ᱠᱚ ᱡᱚᱢ ᱪᱟᱵᱟᱭ ᱞᱟᱹᱜᱤᱫ ᱠᱚ ᱠᱩᱨᱩᱢᱩᱴᱩ ᱠᱚ ᱪᱷᱩᱴᱟᱹᱣ ᱵᱟᱲᱟᱣ ᱠᱟᱱᱟ᱾ ᱦᱚᱦᱚ ᱠᱟᱛᱮ ᱵᱟᱹᱭᱥᱤ ᱵᱤᱪᱟᱹᱨ ᱨᱮ ᱵᱟᱝ ᱠᱚ ᱫᱩᱲᱩᱵ ᱠᱟᱱᱟ᱾ ᱵᱚᱭᱦᱟ, ᱟᱯᱮ ᱜᱮ ᱞᱟᱹᱭ ᱛᱟᱵᱚᱱ ᱯᱮ, ᱟᱵᱚ ᱪᱮᱫ ᱵᱚᱱ ᱪᱮᱠᱟ ᱠᱮᱭᱟ ᱱᱤᱭᱟᱹ ᱥᱚᱢᱚᱭ, ᱱᱤᱭᱟᱹ ᱚᱠᱛᱚ ᱨᱮ? ᱵᱷᱟᱞᱤ ᱵᱷᱟᱞᱤ ᱛᱮᱢᱟ ᱵᱟᱝ ᱠᱚ ᱦᱤᱡᱩᱜ ᱠᱟᱱ, ᱪᱮᱫ ᱵᱚᱱ ᱪᱮᱠᱟ ᱫᱟᱲᱮ ᱠᱮᱭᱟ? ᱟᱫᱚ ᱦᱟᱞ ᱯᱷᱤᱞᱦᱟᱞ ᱨᱮ ᱰᱤᱥᱤᱥᱚᱱ ᱦᱩᱭ ᱠᱟᱱᱟ, ᱱᱩᱠᱩ ᱪᱮᱛᱟᱱ ᱨᱮ ᱫᱚᱵᱟᱨᱟ ᱢᱤᱢᱤᱫ ᱡᱟᱭᱜᱟ ᱠᱷᱚᱡ ᱫᱚ ᱵᱟᱝ, ᱟᱭᱢᱟ ᱡᱟᱭᱜᱟ ᱠᱷᱚᱱᱟᱜ FIR ᱦᱩᱭᱩᱜᱚᱜᱼᱟ᱾ ᱡᱟᱵ ᱛᱟᱠ ᱩᱱᱠᱩ ᱢᱟᱯᱷᱤ ᱵᱟᱠᱚ ᱠᱚᱭᱟ, ᱛᱟᱵ ᱛᱟᱠ᱾ ᱢᱟᱯᱷᱤ ᱡᱩᱫᱤ ᱵᱟᱝ ᱠᱚ ᱠᱚᱭᱟ, ᱮᱱᱠᱷᱟᱱ FIR ᱫᱚ ᱦᱩᱭᱩᱜ ᱠᱟᱱ ᱜᱮᱭᱟ᱾ ᱱᱚᱣᱟ ᱠᱟᱛᱷᱟ ᱠᱚ ᱵᱟᱲᱟᱭ ᱦᱚᱪᱚ ᱠᱮᱫ ᱵᱚᱱᱟ ᱵᱷᱟᱨᱚᱛ ᱟᱹᱫᱤᱵᱟᱹᱥᱤ ᱥᱟᱦᱤᱛᱛᱚ ᱥᱮᱵᱟ ᱨᱮᱱ ᱠᱚᱢᱤᱴᱤ ᱨᱮᱱ ᱡᱟᱦᱟᱸᱭ ᱵᱚᱭᱦᱟ ᱥᱮ ᱜᱚᱢᱠᱮ ᱥᱮ ᱥᱚᱝᱜᱚᱴᱷᱚᱱ ᱨᱮᱱ ᱫᱟᱫᱟ ᱛᱟᱠᱚ, ᱵᱚᱭᱦᱟ ᱛᱟᱠᱚ, ᱥᱟᱱᱟᱢ ᱦᱚᱲ ᱟᱹᱰᱤ ᱟᱭᱢᱟ ᱟᱭᱢᱟ ᱥᱟᱨᱦᱟᱣ ᱱᱚᱣᱟ ᱠᱟᱹᱢᱤ ᱞᱟᱹᱜᱤᱫ ᱟᱨ ᱵᱟᱲᱟᱭ ᱦᱚᱪᱚ ᱞᱟᱹᱜᱤᱫ ᱥᱮ ᱱᱚᱣᱟ ᱠᱟᱫᱟᱢ ᱨᱟᱠᱟᱵ ᱞᱟᱹᱜᱤᱫ ᱟᱹᱰᱤ ᱟᱭᱢᱟ ᱟᱭᱢᱟ ᱥᱟᱨᱦᱟᱣ ᱤᱧ ᱯᱟᱦᱴᱟ ᱠᱷᱚᱱᱟᱜ, ᱴᱷᱤᱠ ᱜᱮᱭᱟ? ᱚᱱᱟ ᱞᱟᱹᱜᱤᱫ ᱛᱮ ᱟᱭᱢᱟ ᱟᱭᱢᱟ ᱥᱮᱞᱩᱴ ᱤᱧ ᱡᱟᱱᱟᱣ ᱟᱯᱮ ᱠᱟᱱᱟ, ᱥᱟᱶᱛᱮ ᱡᱚᱦᱟᱨ ᱤᱧ ᱪᱟᱞ ᱟᱯᱮ ᱠᱟᱱᱟ ᱱᱚᱣᱟ ᱥᱟᱪᱪᱟᱭ ᱰᱟᱦᱟᱨ ᱨᱮ ᱪᱟᱞᱟᱜ ᱞᱟᱹᱜᱤᱫ ᱛᱮ, ᱴᱷᱤᱠ ᱜᱮᱭᱟ? ᱛᱚ ᱪᱚᱞᱚ ᱮᱱᱠᱷᱟᱱ ᱢᱟ ᱛᱟᱦᱞᱮ ᱧᱟᱯᱟᱢ ᱟᱵᱚᱱ ᱱᱮᱠᱥᱴ ᱫᱟᱨᱟᱭ ᱠᱟᱱ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾